ᱜᱮ ᱟᱵᱚ ᱟᱹᱫᱤᱵᱟᱹᱥᱤ ᱠᱚ ᱵᱤᱥᱱᱩᱯᱩᱨ ᱨᱮ ᱟᱵᱚ ᱦᱚᱠ ᱞᱟᱹᱜᱤᱫ ᱪᱮ ᱢᱤᱫᱴᱮᱱ ᱵᱚ ᱠᱟᱡᱤ ᱛᱮᱱᱮ ᱢᱤᱫᱴᱮᱱ ᱜᱩᱞᱤ ᱨᱮᱭᱟᱜ ᱡᱚᱵᱟᱵ ᱠᱚ ᱮᱢᱟ ᱵᱚ ᱛᱮᱱᱮ᱾ ᱤᱱᱟᱹ ᱢᱮᱱᱛᱮ ᱟᱵᱚ ᱥᱚᱪᱮᱛᱚᱱ ᱮᱱᱛᱮ ᱟᱵᱚ ᱫᱚᱨᱠᱟᱨ᱾ ᱟᱭᱟᱨ ᱯᱟᱨ ᱚᱸᱰᱚᱜ ᱜᱮ ᱵᱤᱥᱱᱩᱯᱩᱨ ᱨᱮ ᱤᱱᱠᱟᱱ ᱜᱚᱱᱚᱡ ᱜᱮᱨᱟᱝ ᱢᱮᱱᱟᱜ, ᱞᱟᱲᱟᱭ ᱢᱮᱱᱟᱜ, ᱟᱵᱚ ᱦᱚᱠ ᱞᱟᱹᱜᱤᱫ ᱵᱚ ᱠᱟᱡᱤ ᱨᱮ ᱟᱵᱚ ᱢᱟᱱ ᱠᱚ ᱱᱮᱜᱼᱮ ᱞᱮᱠᱟ ᱠᱚ ᱱᱤᱠᱟ ᱵᱩᱭᱮ, ᱱᱮᱞᱠᱟ ᱠᱮ ᱛᱮᱠᱚ ᱵᱚᱨᱚ ᱤᱪᱤ ᱵᱩᱭᱮ᱾ ᱟᱹᱫᱤᱵᱟᱹᱥᱤ ᱠᱚᱣᱟᱜ ᱡᱟᱭᱜᱟ ᱪᱮᱛᱟᱱ ᱨᱮᱜᱮ ᱥᱟᱵᱮᱱ ᱥᱚᱢᱚᱭ ᱥᱚᱨᱠᱟᱨ ᱠᱚ, ᱠᱳᱢᱯᱟᱱᱤ ᱠᱚ, ᱢᱟᱨᱟᱝ ᱢᱟᱨᱟᱝ ᱯᱩᱸᱡᱤᱯᱚᱛᱤ ᱠᱚ ᱟᱠᱚᱣᱟᱜ ᱥᱟᱢᱨᱟᱡᱽ ᱠᱚ ᱵᱟᱲᱟᱭ ᱛᱟᱱᱟ, ᱠᱤᱱᱛᱩ ᱟᱵᱚ ᱫᱚ ᱡᱟᱦᱟᱱᱟᱜ ᱦᱚᱸ ᱱᱟ ᱛᱚ ᱠᱚᱨᱮ ᱡᱟᱦᱟᱱ ᱵᱤᱠᱟᱥ ᱠᱟ ᱦᱚᱵᱟ ᱫᱟᱭᱚᱜ ᱛᱟᱱᱟ᱾ ᱟᱵᱚ ᱪᱤᱞᱠᱤ ᱢᱮᱱᱟᱜ ᱵᱚ ᱤᱱᱠᱟ ᱜᱮ ᱥᱟᱵᱮᱱ ᱥᱚᱢᱚᱭ ᱟᱵᱚ ᱵᱚ ᱥᱚᱝᱜᱨᱟᱢ ᱛᱟᱱᱟ ᱵᱚ᱾ ᱦᱚᱠ ᱞᱟᱹᱜᱤᱫ ᱵᱚ ᱠᱟᱡᱤ ᱛᱟᱱᱟ, ᱟᱵᱚ ᱠᱟᱡᱤ ᱚᱠᱚᱭ ᱠᱟ ᱠᱚ ᱟᱭᱩᱢᱮ ᱛᱟᱱᱟ᱾ ᱠᱚᱬᱮ ᱠᱚᱬᱮ ᱥᱟᱵᱮᱱ ᱡᱟᱭᱜᱟ ᱨᱮ ᱟᱵᱚ ᱠᱷᱟᱫᱟᱱ ᱠᱟᱨᱠᱷᱟᱱᱟ ᱦᱚᱵᱟ ᱛᱟᱱᱟ, ᱟᱵᱚ ᱜᱮ ᱡᱟᱭᱜᱟ ᱨᱮᱜᱮ ᱠᱳᱱᱳᱥᱤ ᱥᱩᱵᱤᱫᱷᱟ ᱵᱟᱹᱱᱩᱜᱼᱟ᱾ ᱚᱠᱚᱱᱟ ᱠᱚ ᱠᱟᱡᱤ ᱞᱮᱱ ᱛᱟ ᱡᱳᱨ ᱡᱚᱵᱚᱨᱫᱚᱥᱛ ᱠᱚ ᱟᱛᱚᱢ ᱞᱮ ᱛᱟᱱ ᱰᱤᱭᱚ, ᱯᱤᱲᱦᱤ ᱯᱚᱨᱮ ᱯᱤᱲᱦᱤ ᱪᱟᱹᱠᱨᱤ ᱞᱮ ᱮᱢᱟ ᱯᱮᱭᱟ, ᱥᱟᱵᱮᱱ ᱯᱚᱨᱤᱵᱟᱨ ᱪᱟᱹᱠᱨᱤ ᱞᱮ ᱮᱢᱟ ᱯᱮᱭᱟ᱾ ᱚᱠᱚᱱ ᱦᱚᱱ ᱠᱚ ᱢᱩᱨᱩᱠᱩ ᱮᱠᱤᱱᱮ ᱠᱚ, ᱤᱱᱤ ᱠᱚ ᱟᱞᱮ ᱢᱟᱨᱟᱝ ᱢᱟᱨᱟᱝ ᱥᱠᱩᱞ ᱠᱚᱞᱮᱡᱽ ᱨᱮᱞᱮ ᱯᱟᱲᱦᱟᱣ ᱤᱨᱤ ᱯᱮᱭᱟ, ᱟᱞᱮᱭᱟᱜ ᱫᱷᱚᱱ ᱛᱮ ᱢᱮᱱᱛᱮ ᱠᱚ ᱠᱟᱡᱤ ᱞᱮᱫᱟ᱾ ᱤᱱᱟ ᱥᱟᱵᱮᱱ ᱪᱟᱠᱟᱫ ᱠᱟᱡᱤ ᱠᱚ ᱠᱟᱡᱤ ᱛᱤᱨᱮ ᱤᱥᱤᱱ ᱤᱱᱟ ᱱᱮᱞᱮ ᱨᱮ ᱟᱞᱮ ᱢᱟᱱ ᱠᱚ ᱢᱤᱰᱟ ᱡᱳᱲ ᱡᱳᱲ ᱠᱷᱚᱱ ᱠᱚ ᱟᱞᱮ ᱞᱚ ᱡᱟᱜᱟᱨ ᱠᱮᱱ ᱠᱚ ᱤᱱᱤ ᱠᱚ ᱱᱮᱞᱮ ᱛᱟᱱᱟᱞᱮ, ᱤᱱᱤ ᱠᱚ ᱥᱟᱵᱮᱱ ᱪᱟᱠᱟᱫ ᱠᱟᱡᱤ ᱠᱚ ᱠᱟᱡᱤ ᱠᱮᱫᱮ᱾ ᱟᱵᱚ ᱢᱟᱱ ᱠᱚ ᱯᱩᱨᱟᱹ ᱢᱤᱛᱷᱭᱟ ᱯᱨᱚᱛᱤᱥᱳᱫᱷ ᱮᱢ ᱠᱮᱫ ᱛᱮ ᱱᱤᱱᱟ ᱛᱤᱥᱤᱝ ᱱᱤᱱ ᱛᱟᱭᱛᱮ ᱡᱟᱞᱩ ᱠᱟᱡᱤ ᱠᱮᱫ ᱛᱮ ᱱᱤᱱᱟ ᱟᱵᱚ ᱮᱸᱜᱟ ᱦᱟᱥᱟ ᱡᱳᱨ ᱡᱚᱵᱚᱨᱫᱚᱥᱛ ᱜᱩᱲᱤ ᱢᱟᱨᱟᱣ ᱠᱮᱫ ᱵᱩᱛᱮ ᱠᱚ ᱟᱛᱢᱟ ᱠᱟᱫ ᱵᱩ᱾ ᱟᱹᱞᱤᱧ ᱥᱚᱱᱤᱭᱟ ᱛᱤᱨᱤᱭᱟ ᱛᱤᱠᱤᱱ᱾ ᱪᱤᱱᱟᱹᱜ ᱵᱤᱱ ᱠᱟᱡᱤᱭᱟ ᱛᱤᱥᱤᱝ ᱢᱮᱱᱛᱮ ᱥᱚᱦᱤᱫ ᱫᱤᱵᱚᱥ ᱛᱚᱞ ᱛᱮ ᱥᱟᱺᱜᱤᱧ ᱥᱟᱺᱜᱤᱧ ᱛᱮ ᱦᱤᱡᱩᱜ ᱠᱟᱛᱮ ᱱᱩᱠᱩ ᱥᱚᱦᱤᱫ ᱠᱚ ᱵᱟᱦᱟ ᱛᱷᱩᱯᱱᱟ ᱠᱚ ᱮᱢ ᱠᱮᱜᱼᱟ, ᱧᱩᱢ ᱦᱟᱞᱟᱝ ᱠᱮᱫ ᱠᱚᱣᱟ ᱠᱚ, ᱪᱤᱱᱟᱹᱜ ᱵᱤᱱ ᱠᱟᱡᱤᱭᱟ ᱱᱮᱱᱟ? ᱱᱮᱱᱟᱞᱚ ᱛᱮ ᱟᱹᱞᱤᱧ ᱡᱟᱜᱟᱨ ᱛᱮ ᱟᱹᱞᱤᱧ ᱥᱟᱱᱟᱝᱟ ᱚᱠᱚᱱᱟ ᱪᱤ 2006 ᱨᱮ ᱚᱠᱚᱱ ᱜᱩᱲᱤ ᱠᱟᱱᱰᱚ ᱦᱚᱵᱟ ᱞᱮᱱᱟ, ᱯᱨᱚᱥᱟᱥᱚᱱ ᱚᱱᱟ ᱠᱳᱢᱯᱟᱱᱤ ᱡᱳᱨ ᱡᱚᱵᱚᱨᱫᱚᱥᱛ ᱛᱮ ᱡᱳ ᱚᱠᱚᱱ ᱜᱩᱲᱤ ᱠᱟᱱᱰᱚ ᱦᱚᱵᱟ ᱞᱮᱱᱟ, ᱤᱱᱟ ᱥᱚᱵᱮᱱ ᱫᱤᱱ ᱯᱟᱭ ᱛᱤᱥᱤᱝ ᱞᱚ 19 ᱵᱚᱨᱥᱚ ᱦᱚᱵᱟᱭᱮᱱᱟ ᱡᱮ ᱱᱤᱱ ᱟᱹᱫᱤᱵᱟᱹᱥᱤ ᱠᱚ ᱱᱤᱱ ᱫᱤᱥᱩᱢᱮ ᱛᱮ ᱪᱤᱞᱠᱮ ᱠᱚ ᱨᱮᱡ ᱠᱚ ᱛᱟᱱᱟ, ᱚᱸᱰᱮ ᱚᱠᱚᱱᱟ ᱟᱵᱚ ᱢᱟᱱ ᱠᱚᱣᱟᱜ ᱫᱷᱚᱨᱚᱢ ᱫᱚᱥᱛᱩᱨ ᱮᱸᱜᱟ ᱦᱟᱥᱟ ᱵᱚᱸᱜᱟ ᱵᱩᱨᱩ ᱥᱟᱵᱮᱱ ᱟᱠᱚ ᱡᱳᱨ ᱡᱚᱵᱚᱨᱫᱚᱥᱛ ᱱᱤᱱᱟ ᱠᱚ ᱢᱩᱪᱟᱹᱫ ᱛᱮᱭᱟᱜ ᱠᱚ ᱥᱟᱱᱟᱝ ᱛᱟᱱᱟ᱾ ᱤᱱᱟ ᱢᱮᱱᱛᱮ ᱟᱵᱚ ᱦᱚ ᱠᱩᱴᱤ ᱢᱩᱞᱤ ᱨᱮ ᱢᱮᱱᱟᱜ ᱵᱩᱭᱮ᱾ ᱤᱱᱟ ᱥᱟᱵᱮᱱ ᱦᱚ ᱠᱚ ᱱᱮᱞᱮᱠᱟ ᱠᱚ ᱪᱤᱞᱠᱮ ᱚᱱᱱᱟᱭ ᱚᱸᱰᱮ ᱟᱵᱚ ᱯᱨᱚᱛᱤ ᱪᱤᱞᱠᱮ ᱚᱵᱤᱪᱟᱨᱤ ᱠᱮᱛᱮ ᱟᱵᱩ ᱠᱚ ᱦᱚᱱᱛᱚ ᱥᱚᱱᱛᱚ ᱠᱮᱛᱮ ᱠᱚ ᱦᱟᱨᱮᱲᱟ ᱵᱩ ᱛᱮᱱᱮ ᱟᱵᱩ ᱮᱸᱜᱟ ᱥᱟᱭᱛᱮ᱾ ᱤᱱᱟ ᱢᱮᱱᱛᱮ ᱩᱲᱩ ᱵᱮᱴᱟ ᱮᱠᱟ ᱠᱚ ᱢᱮᱱᱛᱮ ᱥᱚᱵᱮᱱ ᱫᱤᱱ ᱯᱟᱹᱧ ᱟᱵᱩ ᱱᱮᱱ ᱦᱚ ᱟᱹᱫᱤᱵᱟᱹᱥᱤ ᱛᱟᱭᱤ ᱠᱮᱱ ᱡᱚᱝ ᱱᱮᱱ ᱫᱩᱞ ᱥᱩᱱᱩᱢ, ᱫᱤᱨᱤ ᱫᱩᱞ ᱥᱩᱱᱩᱢ ᱥᱚᱵᱮᱱ ᱫᱤᱱ ᱯᱟᱹᱧ ᱵᱩ ᱵᱟᱭᱤᱭᱮ᱾ ᱱᱤᱱᱟ ᱨᱮᱭᱟᱜ ᱦᱩᱲᱤᱧᱮ ᱛᱮ ᱢᱟᱨᱟᱝ ᱡᱚᱝ ᱟᱫᱟᱭ ᱠᱟᱠᱚ ᱟᱵᱩ ᱢᱟᱱ ᱠᱚ ᱪᱤᱞᱠᱮ ᱱᱤᱠᱩᱮ ᱥᱟᱛ ᱨᱮ ᱵᱩ ᱥᱮᱱᱚᱜ ᱛᱟᱱᱛᱮ ᱟᱵᱩ ᱢᱟᱱ ᱠᱚ ᱪᱤᱞᱠᱮ ᱠᱚ ᱪᱟᱠᱟᱫ ᱠᱮ ᱵᱩ ᱛᱮ ᱜᱩᱲᱤ ᱛᱮᱠᱚ ᱜᱚᱡ ᱵᱩ ᱛᱟᱨᱟ ᱟᱵᱩ ᱮᱸᱜᱟ ᱦᱟᱥᱟᱭ ᱛᱮ, ᱟᱵᱩ ᱡᱟᱜᱟᱭ ᱛᱮ, ᱟᱵᱩ ᱫᱷᱚᱨᱚᱢ ᱫᱚᱥᱛᱩᱨᱮ ᱛᱮ ᱠᱚ ᱢᱩᱪᱟᱹᱫ ᱵᱩ ᱛᱮᱱᱮ᱾ ᱤᱱᱟ ᱢᱮᱱᱛᱮ ᱟᱵᱩ ᱢᱟᱱ ᱠᱚ ᱵᱩᱜᱤᱱ ᱨᱩᱯ ᱛᱮ ᱟᱵᱩ ᱟᱫᱟᱭ ᱛᱮ ᱟᱵᱩ ᱥᱟᱱᱟᱝᱟ᱾ ᱟᱵᱩ ᱡᱤᱛᱱᱟ ᱟᱹᱫᱤᱵᱟᱹᱥᱤ ᱨᱮ ᱠᱷᱚᱱ ᱠᱚᱵᱩ ᱥᱮᱱᱚᱜ ᱛᱟᱱᱟ, ᱤᱱᱤ ᱠᱚᱵᱩ ᱩᱲᱩ ᱨᱤᱠᱟᱹᱭ ᱛᱮᱭᱟ ᱡᱮ ᱫᱚᱨᱠᱟᱨ᱾ ᱠᱚᱬᱮ ᱠᱚᱬᱮ ᱥᱟᱵᱮᱱ ᱡᱟᱭᱜᱟ ᱨᱮ ᱟᱵᱩ ᱠᱷᱟᱫᱟᱱ ᱠᱟᱨᱠᱷᱟᱱᱟ ᱦᱚᱵᱟᱣ ᱛᱟᱱᱟ, ᱟᱵᱩ ᱡᱟᱭᱜᱟ ᱨᱮᱜᱮ ᱠᱚᱱᱥᱤ ᱥᱩᱵᱤᱫᱷᱟ ᱵᱟᱹᱱᱩᱜᱼᱟ᱾ ᱚᱠᱚᱱᱟ ᱠᱚ ᱠᱟᱡᱤ ᱞᱮᱱ ᱛᱟ ᱡᱳᱨ ᱡᱚᱵᱚᱨᱫᱚᱥᱛ ᱠᱚ ᱟᱛᱚᱢ ᱞᱮ ᱛᱟᱱᱰᱤᱭᱚ, ᱯᱤᱲᱦᱤ ᱯᱚᱨᱮ ᱯᱤᱲᱦᱤ ᱪᱟᱹᱠᱨᱤ ᱞᱮ ᱮᱢᱟ ᱯᱮᱭᱟ, ᱥᱟᱵᱮᱱ ᱯᱚᱨᱤᱵᱟᱨ ᱪᱟᱹᱠᱨᱤ ᱞᱮ ᱮᱢᱟ ᱯᱮᱭᱟ᱾ ᱚᱠᱚᱱ ᱦᱚᱱ ᱠᱚ ᱢᱩᱨᱩᱠᱩ ᱮᱠᱤᱱᱮ ᱠᱚ, ᱤᱱᱤ ᱠᱚ ᱟᱞᱮ ᱢᱟᱨᱟᱝ ᱢᱟᱨᱟᱝ ᱥᱠᱩᱞ ᱠᱚᱞᱮᱡᱽ ᱨᱮᱞᱮ ᱯᱟᱲᱦᱟᱣ ᱤᱨᱤ ᱯᱮᱭᱟ, ᱟᱞᱮᱭᱟᱜ ᱫᱷᱚᱱ ᱛᱮ ᱢᱮᱱᱛᱮ ᱠᱚ ᱠᱟᱡᱤ ᱞᱮᱫᱟ᱾ ᱤᱱᱟ ᱥᱟᱵᱮᱱ ᱪᱟᱠᱟᱫ ᱠᱟᱡᱤ ᱠᱚ ᱠᱟᱡᱤ ᱛᱤᱨᱮ ᱤᱥᱤᱱ ᱤᱱᱟ ᱱᱮᱞᱮ ᱨᱮ ᱟᱞᱮ ᱢᱟᱱ ᱠᱚ ᱢᱤᱰᱟ ᱡᱳᱲ ᱡᱳᱲ ᱠᱷᱚᱱ ᱠᱚ ᱟᱞᱮ ᱞᱚ ᱡᱟᱜᱟᱨ ᱠᱮᱱ ᱠᱚ, ᱤᱱᱤ ᱠᱚ ᱱᱮᱞᱮ ᱛᱟᱱᱟᱞᱮ, ᱤᱱᱤ ᱠᱚ ᱥᱟᱵᱮᱱ ᱪᱟᱠᱟᱫ ᱠᱟᱡᱤ ᱠᱚ ᱠᱟᱡᱤ ᱠᱮᱫᱮ᱾ ᱟᱵᱩ ᱢᱟᱱ ᱠᱚ ᱯᱩᱨᱟᱹ ᱢᱤᱛᱭᱟ ᱯᱨᱚᱛᱤᱥᱳᱫᱷ ᱮᱢ ᱠᱮᱫ ᱛᱮ ᱱᱤᱱᱟ ᱤᱥᱤᱱ ᱱᱤᱱ ᱛᱟᱭ ᱛᱮ ᱡᱟᱞᱩ ᱠᱟᱡᱤ ᱠᱮᱫ ᱛᱮ ᱱᱤᱱ ᱟᱵᱩ ᱮᱸᱜᱟ ᱦᱟᱥᱟ ᱡᱳᱨ ᱡᱚᱵᱚᱨᱫᱚᱥᱛ ᱜᱩᱲᱤ ᱢᱟᱨᱟᱣ ᱠᱮᱫ ᱵᱩ ᱛᱮᱠᱚ ᱟᱛᱢᱟ ᱠᱟᱫ ᱵᱩ᱾ ᱤᱱᱟ ᱢᱮᱱᱛᱮ ᱟᱵᱩ ᱢᱟᱱ ᱠᱚ ᱥᱚᱪᱮᱛᱚᱱᱚᱜ ᱛᱮ ᱟᱵᱩ ᱫᱚᱨᱠᱟᱨ᱾ ᱟᱜᱟᱢᱤ ᱠᱟᱞᱤ ᱨᱮ ᱱᱮᱱ ᱟᱹᱫᱤᱵᱟᱹᱥᱤ ᱠᱚ ᱮᱠ ᱢᱤᱫ ᱛᱮ ᱨᱮ ᱢᱮᱱ ᱛᱟᱞ ᱡᱩᱞ ᱠᱤᱱᱟ ᱛᱮ ᱱᱮᱱᱟ ᱨᱮᱱᱮ ᱛᱟᱱ ᱠᱚ ᱪᱤᱞᱠᱮ ᱛᱮ ᱱᱤᱱᱛᱟ ᱛᱮᱵᱩ ᱟᱵᱩ ᱚᱛᱮ ᱦᱟᱥᱟ ᱛᱮ ᱠᱟᱵᱩ ᱮᱢᱟ ᱠᱚᱣᱟ ᱡᱟᱞᱩ ᱪᱟᱠᱷᱟᱱ ᱮᱥᱩᱯᱩᱨᱮ ᱠᱚ ᱠᱟᱡᱤ ᱛᱤᱱᱮ᱾ ᱤᱱᱟ ᱢᱮᱱᱛᱮ ᱟᱵᱩ ᱢᱟᱱ ᱠᱚ ᱥᱟᱵᱮᱱ ᱥᱚᱢᱡᱷᱟᱣ ᱛᱮ ᱟᱵᱩ ᱫᱚᱨᱠᱟᱨ, ᱥᱮᱭᱟᱱᱮᱱ ᱛᱮ ᱟᱵᱩ ᱫᱚᱨᱠᱟᱨ᱾ ᱚᱠᱚᱱ ᱢᱟᱱ ᱠᱚ ᱚᱞ ᱯᱟᱲᱦᱟᱣ ᱟᱠᱟᱱᱟ ᱵᱩ, ᱩᱲᱤᱭᱟ ᱛᱮᱵᱩ ᱚᱞ ᱯᱟᱲᱦᱟᱣ ᱟᱠᱟᱱᱟ, ᱦᱤᱱᱫᱤ ᱤᱝᱞᱤᱥ ᱛᱮᱵᱩ ᱚᱞ ᱯᱟᱲᱦᱟᱣ ᱟᱠᱟᱱᱟ, ᱠᱤᱱᱛᱩ ᱟᱵᱩ ᱢᱟᱱ ᱠᱚ ᱟᱡᱩ ᱪᱟᱠᱟᱫ ᱟᱠᱚ ᱪᱟᱠᱟᱫ ᱯᱟᱲᱦᱟᱣ ᱠᱮ ᱛᱮᱵᱩ ᱪᱟᱠᱟᱫ ᱠᱟᱡᱤ ᱠᱮ ᱛᱮᱠᱚ ᱚᱞᱮ ᱛᱟᱱᱟ ᱪᱟᱠᱟᱫ ᱢᱟᱨᱟᱝ ᱢᱟᱨᱟᱝ ᱢᱤᱰᱤᱭᱟ ᱴᱤᱵᱷᱤ ᱠᱚᱨᱮ ᱠᱚ ᱱᱮ ᱢᱤᱰᱤᱭᱟ ᱴᱤᱵᱷᱤ ᱠᱚᱨᱮ ᱠᱚ ᱮᱢᱮ ᱛᱟᱱᱟ᱾ ᱤᱱᱟ ᱠᱚ ᱟᱵᱩ ᱢᱟᱱ ᱠᱚ ᱱᱮᱞ ᱠᱟᱱ ᱱᱤᱡᱮ ᱛᱮᱵᱩ ᱱᱮᱞᱮᱭᱟ ᱵᱩ, ᱥᱟᱹᱨᱤ ᱛᱮᱵᱩ ᱱᱮᱞᱮᱭᱟ᱾ ᱚᱠᱚᱱ ᱠᱚ ᱡᱤᱭᱤᱰ ᱠᱤᱱᱟ ᱠᱚ, ᱚᱠᱚᱱ ᱠᱚ ᱞᱚ ᱠᱚ ᱡᱟᱜᱟᱨ ᱠᱤᱱᱟ, ᱤᱱᱠᱩ ᱥᱟᱹᱨᱤ ᱛᱮᱠᱚ ᱠᱟᱡᱤ ᱛᱤᱱᱮ ᱪᱤ ᱪᱟᱠᱟᱫ ᱛᱮᱠᱚ ᱠᱟᱡᱤ ᱛᱤᱱᱮ᱾ ᱤᱱᱟ ᱢᱮᱱᱛᱮ ᱟᱵᱩ ᱥᱟᱢᱱᱟ ᱨᱮ ᱛᱤᱸᱜᱩ ᱠᱤᱱᱟ ᱵᱩ ᱱᱮᱞ ᱠᱚ ᱛᱟᱱᱟ ᱪᱤᱢᱤᱱ ᱦᱚᱸ ᱠᱚ ᱱᱮᱸᱰᱮ ᱜᱩᱞᱤ ᱛᱮᱠᱚ ᱜᱚᱡ ᱟᱠᱟᱱᱟ᱾ ᱱᱤᱠᱩ ᱡᱩᱫᱤ ᱟᱠᱚ ᱨᱟᱥᱟᱭᱮᱱᱟ ᱠᱚ ᱱᱟᱝ ᱟᱠᱚ ᱠᱟᱡᱤ ᱛᱤᱱᱮ ᱠᱚ ᱨᱟᱥᱟ ᱛᱮᱠᱚ ᱟᱛᱚᱢᱤᱭᱟᱱᱟ ᱢᱮᱱᱛᱮ, ᱡᱩᱫᱤ ᱤᱱᱠᱟᱹ ᱵᱩ ᱨᱟᱥᱟᱭᱮᱱᱟ ᱫᱚ ᱪᱤᱱᱟ ᱨᱮ ᱢᱤᱱ ᱦᱚᱲ ᱠᱚᱫᱚ ᱵᱩ ᱜᱚᱡᱚᱜ ᱛᱮᱭᱟ ᱥᱟᱱᱟᱢ᱾ ᱪᱤᱢᱤ ᱛᱮ ᱱᱮᱱ ᱠᱳᱢᱯᱟᱱᱤ ᱠᱚᱣᱟᱜ ᱢᱮᱫ ᱥᱟᱵᱤᱱ ᱵᱮᱲᱮ ᱟᱹᱫᱤᱵᱟᱹᱥᱤ ᱠᱚᱣᱟᱜ ᱡᱟᱭᱜᱟ ᱡᱚᱢᱤᱱ ᱪᱮᱫ ᱨᱮ ᱛᱤᱱᱟᱹᱜ ᱢᱮᱱᱛᱮ ᱛᱟᱭᱤ? ᱡᱮᱦᱮᱛᱩ ᱛᱤᱥᱤᱧ ᱧᱮᱞᱚᱜ ᱛᱟᱱᱟ, ᱱᱮᱱ ᱫᱤᱥᱚᱢ ᱨᱮᱱ ᱟᱵᱚ ᱟᱹᱫᱤᱵᱟᱹᱥᱤ ᱦᱚᱲ ᱠᱚ ᱛᱟᱱᱟ ᱵᱚ, ᱦᱚᱠᱫᱟᱨ ᱦᱚᱲ ᱠᱚ ᱛᱟᱱᱟ ᱵᱚ᱾ ᱤᱧ ᱫᱚ ᱤᱱᱟ ᱠᱚ ᱟᱫᱟ ᱠᱮᱫᱟ, ᱱᱮᱱ ᱦᱟᱸᱜ ᱟᱹᱫᱤᱵᱟᱹᱥᱤ ᱠᱚ ᱡᱩᱫᱤ ᱥᱩᱭᱮ ᱥᱩᱭᱮ ᱛᱮ ᱥᱟᱵᱮᱱ ᱟᱞᱮᱭᱟᱜ ᱜᱮ ᱢᱮᱱᱛᱮ ᱠᱚ ᱟᱫᱟᱭᱟ, ᱤᱱᱟ ᱛᱟ ᱯᱩᱨᱵᱩ ᱨᱮ ᱱᱮᱠᱚ ᱥᱟᱵᱮᱱ ᱵᱚ, ᱱᱮᱱ ᱚᱛᱮ ᱦᱟᱥᱟ ᱛᱮ, ᱠᱷᱟᱫᱟᱱ ᱧᱩᱛᱩᱢ ᱛᱮ, ᱠᱟᱨᱠᱷᱟᱱᱟ ᱧᱩᱛᱩᱢ ᱛᱮ, ᱠᱮᱱᱟᱞ ᱧᱩᱛᱩᱢ ᱛᱮ, ᱵᱤᱵᱷᱤᱱᱱᱚ ᱥᱚᱢᱚᱭ ᱢᱟᱱᱮ ᱧᱩᱛᱩᱢ ᱠᱟᱡᱤ ᱠᱮᱛ ᱟᱵᱚ ᱢᱟᱱ ᱠᱚ ᱱᱤᱱᱛᱟ ᱛᱮ ᱪᱤᱞᱠᱟᱹᱛᱮ ᱚᱠᱚᱱᱟ ᱠᱚ ᱢᱮᱱᱮ ᱯᱮ ᱠᱚ ᱨᱟᱹᱯᱩᱫ ᱵᱩᱛᱤᱭᱟ, ᱟᱠᱚ ᱤᱱᱟ ᱢᱤᱫᱚ ᱥᱚᱲᱚᱡᱚᱱᱛᱨᱚ ᱠᱚ ᱪᱟᱹᱞᱩ ᱠᱮᱫᱮ᱾ ᱤᱱᱟ ᱢᱮᱱᱛᱮ ᱟᱵᱚ ᱢᱟᱱ ᱠᱚ ᱵᱩᱜᱤ ᱛᱮᱵᱚ ᱥᱚᱢᱡᱷᱟᱣ ᱛᱮᱭᱟ, ᱦᱟᱜᱟ ᱠᱚ ᱵᱩᱜᱤ ᱛᱮᱵᱚ ᱤᱲᱤ ᱵᱤᱲᱤᱝ ᱚᱠᱚᱱᱟ ᱵᱚ ᱦᱚᱵᱟᱱ ᱛᱟᱱᱟ, ᱤᱱᱟ ᱤᱲᱤ ᱵᱤᱲᱤᱝ ᱠᱟ ᱤᱲᱤ ᱵᱤᱲᱤᱝ ᱠᱤᱱᱟ ᱛᱮ ᱥᱟᱵᱮᱱ ᱢᱤᱭᱮᱱ ᱠᱟᱨᱠᱟᱨ ᱵᱤᱲᱟᱹ ᱨᱮ ᱛᱚᱞ ᱠᱮᱱ ᱞᱮᱠᱟ ᱵᱚ ᱵᱚᱦᱩᱛ ᱢᱟᱨᱟᱝ ᱢᱟᱨᱟᱝ ᱵᱚ ᱯᱮ ᱛᱮᱭᱟ, ᱟᱹᱞᱤᱧ ᱯᱮ ᱛᱮ, ᱢᱟᱱᱮ ᱠᱟᱡᱤ ᱛᱮᱭᱟ ᱫᱚ ᱥᱟᱵᱮᱱ ᱚᱠᱚᱱ ᱞᱮᱠᱟ ᱠᱚ ᱱᱤᱛᱤᱨ ᱪᱮᱵᱩ ᱛᱤᱱᱤ ᱢᱤᱫ ᱛᱮ ᱵᱚ ᱮᱞᱠᱟ ᱢᱤᱫ ᱛᱮ ᱡᱩᱢᱩᱨᱤᱭᱟᱱᱟ ᱛᱟᱵᱩ ᱟᱵᱚ ᱢᱟᱱ ᱠᱚ ᱯᱮ ᱵᱚ ᱤᱫᱤᱭᱟ, ᱱᱤᱱᱟ ᱨᱮᱭᱟᱜ ᱟᱭᱟᱨ ᱯᱟᱛᱩ ᱡᱚᱵᱟᱵ ᱵᱚ ᱮᱢᱟ ᱠᱚᱣᱟ, ᱱᱤᱱᱟ ᱪᱤᱱᱟ ᱨᱮᱭᱟᱜ ᱱᱤᱠᱟ ᱡᱳᱨ ᱡᱚᱵᱚᱨᱫᱚᱥ ᱯᱮ ᱤᱫ ᱠᱮ ᱠᱚ ᱛᱮ ᱪᱟᱠᱟᱛ ᱛᱮ ᱪᱤᱱᱟ ᱨᱮᱭᱟᱜ ᱯᱮ ᱱᱤᱱᱟ ᱚᱯᱚᱯᱨᱚᱪᱟᱨ ᱛᱟᱱᱟ ᱯᱩ ᱢᱮᱱᱛᱮ ᱟᱵᱚ ᱤᱱᱟ ᱵᱚ ᱡᱚᱵᱟᱵ ᱠᱚᱣᱟ ᱟᱵᱚ᱾ 2006 ᱢᱚᱥᱤᱭᱟ ᱨᱮ ᱡᱟᱦᱟᱸ ᱞᱮᱠᱟ ᱟᱯᱮ ᱢᱟᱱ ᱠᱚᱣᱟᱜ ᱚᱛᱮ ᱦᱟᱥᱟ ᱠᱳᱢᱯᱟᱱᱤ ᱨᱮ ᱮᱡ ᱛᱟᱱᱟᱭ, 24 ᱨᱮᱦᱚᱸ ᱮᱱᱠᱟ ᱜᱮ ᱧᱮᱞᱚᱜ ᱠᱟᱱᱟ᱾ ᱪᱤᱱᱟᱜ ᱵᱤᱱ ᱠᱟᱡᱤᱭᱟ ᱮᱱᱟ ᱥᱚᱨᱠᱟᱨ? ᱮᱱ ᱫᱚ ᱱᱮ ᱵᱚ ᱱᱮᱞᱮ ᱛᱟᱱᱟ ᱵᱚ ᱟᱫᱟᱭ ᱛᱟᱱᱟ ᱵᱚ ᱮᱱ ᱫᱚ ᱛᱟ ᱟᱭᱤᱱ ᱟᱭᱟᱨᱟ ᱛᱨᱤᱭᱚ ᱥᱩᱯᱩᱨᱮ ᱱᱤᱠᱟ ᱦᱚᱵᱟ ᱠᱟᱱᱟ᱾ ᱮᱱ ᱫᱚ ᱤᱱᱟ ᱠᱚ ᱛᱤᱥᱤᱝ ᱟᱵᱚ ᱠᱚ ᱠᱚᱱᱟ ᱠᱚ ᱛᱚᱯᱟ ᱪᱟᱵᱟᱭ ᱛᱟᱱᱟ ᱠᱚ ᱟᱵᱚ ᱠᱟᱠᱚ ᱱᱮᱞ ᱤᱨᱤᱭᱮ ᱛᱮᱱᱮ᱾ ᱮᱱ ᱫᱚ ᱵᱚ ᱟᱫᱟᱭ ᱛᱮᱭᱟᱜ ᱫᱚᱨᱠᱟᱨ ᱱᱤᱠᱩ ᱟᱵᱚ ᱥᱚᱛᱚᱱᱛᱨᱚ ᱢᱮᱱᱟᱜ ᱠᱚᱣᱟ ᱯᱩᱞᱤᱥ ᱠᱚ ᱵᱟᱭ ᱛᱮ ᱱᱤᱠᱩ ᱟᱵᱚ ᱢᱟᱱ ᱠᱚ ᱮᱱ ᱫᱤᱥᱩᱢᱮ ᱛᱮ ᱢᱟᱱᱮ ᱠᱚ ᱠᱟᱸᱜᱟᱲᱟ ᱪᱟᱵᱟ ᱵᱩᱜᱮ ᱠᱚ᱾ ᱤᱱᱟᱜᱮ ᱟᱠᱚᱣᱟᱜ ᱥᱟᱱᱟᱝ ᱫᱚ ᱟᱠᱚ ᱟᱠᱚᱣᱟᱜ ᱩᱲᱩ ᱤᱱᱟᱜᱮ ᱤᱱᱟ ᱢᱮᱱᱛᱮ ᱟᱵᱚ ᱦᱚᱲ ᱠᱚ ᱤᱱᱟ ᱟᱞᱟᱠᱟ ᱵᱚ ᱪᱟᱠᱟᱲᱮᱱ ᱠᱮ ᱟᱞᱟᱠᱟ ᱵᱚ ᱡᱟᱹᱞᱩᱮᱱ ᱠᱮ ᱤᱱᱟ ᱟᱵᱚ ᱥᱟᱵᱮᱱ ᱱᱤᱱᱛᱟ ᱨᱮᱭᱟᱜ ᱢᱟᱱᱮ ᱠᱮᱲᱮ ᱥᱚᱝᱠᱚᱞᱯᱚ ᱤᱴᱠᱮ ᱛᱮ ᱟᱵᱚ ᱢᱟᱱ ᱠᱚ ᱤᱱᱟ ᱟᱞᱟᱠᱟ ᱵᱚ ᱵᱚᱨᱚ ᱠᱮ ᱛᱮ ᱤᱱᱟ ᱵᱚ ᱡᱚᱵᱟᱵ ᱵᱚ ᱮᱢᱟ ᱠᱚ ᱛᱮᱭᱟᱜ ᱫᱚᱨᱠᱟᱨ ᱱᱤᱠᱟᱛᱮ ᱪᱤᱞᱠᱮ ᱛᱮ ᱦᱚᱵᱟᱣ ᱛᱟᱱᱟ ᱤᱱᱟ ᱢᱮᱱᱛᱮᱭᱟ᱾ ᱢᱳᱵᱟᱭᱤᱞ ᱥᱚᱨᱱᱚᱞᱚᱛᱟ ᱵᱟᱱᱱᱟᱨᱟ, ᱯᱩᱨᱵᱚᱛᱚᱱ ᱥᱚᱨᱯᱚᱧᱪ ᱜᱚᱵᱚᱨᱜᱷᱟᱴ ᱨᱮᱱ᱾ ᱛᱤᱱᱟᱹᱜ ᱵᱤᱱ ᱠᱟᱡᱤᱭᱟ ᱛᱤᱥᱤᱧᱟᱜ ᱢᱮᱱ ᱥᱚᱦᱤᱫ ᱫᱤᱵᱚᱥ ᱤᱫᱤ ᱠᱟᱛᱮ? ᱛᱤᱥᱤᱧ ᱫᱚ ᱮᱥᱩ ᱫᱩᱠᱩ ᱨᱮᱭᱟᱜ ᱫᱤᱱ ᱛᱮᱱᱮ᱾ ᱥᱚᱦᱤᱫ ᱫᱤᱵᱚᱥ ᱱᱮᱱ ᱢᱚᱥᱤᱝ ᱟᱵᱩᱮ ᱚᱛᱮ ᱦᱟᱥᱟ ᱞᱟᱹᱜᱤᱫ, ᱟᱵᱩᱮ ᱱᱮᱭᱟᱭ ᱞᱟᱹᱜᱤᱫ, ᱟᱵᱩᱮ ᱦᱚᱠ ᱞᱟᱹᱜᱤᱫ ᱚᱠᱚᱱ ᱢᱟᱱ ᱠᱚᱠᱚ ᱠᱟᱡᱤ ᱛᱟᱭ ᱠᱤᱱᱟ ᱮᱱ ᱢᱟᱱ ᱠᱚ ᱛᱤᱥᱤᱝ ᱥᱚᱨᱠᱟᱨ ᱯᱟᱭᱛᱮ ᱚᱸᱰᱚ ᱠᱳᱢᱯᱟᱱᱤ ᱯᱟᱪᱟᱨᱤ ᱵᱟᱭ ᱞᱟᱹᱜᱤᱫ ᱛᱤᱥᱤᱝ ᱯᱩᱞᱤᱥ ᱜᱩᱲᱤ ᱨᱮ 13 ᱟᱹᱫᱤᱵᱟᱹᱥᱤ ᱟᱵᱚ ᱮᱵᱷᱟᱜᱟ ᱠᱚᱠᱚ ᱥᱚᱦᱤᱫᱤᱭᱮᱱᱮ᱾ ᱚᱸᱰᱚ ᱮᱱ ᱪᱟᱱᱟᱵ ᱛᱮᱭᱚ ᱤᱥᱩᱯᱩᱨᱮ ᱟᱣᱛᱮᱞ ᱱᱟᱠᱚ, ᱜᱩᱲᱤ ᱛᱮᱠᱚ ᱴᱚᱞ ᱱᱟ, ᱮᱱᱦᱚᱸ ᱠᱚ ᱪᱟᱱᱟᱵ ᱛᱮᱭᱚ ᱠᱚ ᱵᱟᱝᱠᱩᱭᱮᱱᱮ᱾ ᱛᱚ ᱤᱱᱠᱩ ᱟᱵᱚ ᱥᱚᱦᱤᱫ ᱡᱮᱦᱮᱛᱩ ᱜᱩᱲᱤ ᱛᱮᱠᱚ ᱴᱚᱞ ᱱᱟ, ᱤᱱᱠᱩ ᱟᱵᱚ ᱥᱚᱦᱤᱫ ᱦᱚᱸ ᱠᱚ ᱦᱟᱜᱟ ᱠᱚ᱾ ᱮᱱᱛᱮ ᱛᱤᱥᱤᱝ ᱮᱱᱮᱡ ᱮᱱᱮᱧ ᱠᱟᱡᱤᱭᱮ ᱛᱤᱥᱤᱝ ᱮ ᱫᱤᱱ ᱤᱱᱟ ᱜᱮᱵᱚ ᱩᱲᱩ ᱵᱤᱴᱟᱭᱟ ᱡᱮ ᱟᱭᱮᱨ ᱫᱤᱱ ᱦᱚᱸ ᱱᱮᱞᱠᱟ ᱜᱮ ᱟᱵᱚ ᱟᱹᱫᱤᱵᱟᱹᱥᱤ ᱠᱚ ᱤᱥᱩᱯᱩᱨᱮ ᱟᱵᱚ ᱦᱚᱠ ᱞᱟᱹᱜᱤᱫ ᱪᱤᱢᱤᱛᱮᱝ ᱵᱚ ᱠᱟᱡᱤ ᱛᱮᱱᱮ, ᱤᱢᱤᱛᱮᱝ ᱜᱩᱲᱤ ᱨᱮᱭᱟᱜ ᱡᱚᱵᱟᱵ ᱠᱚ ᱮᱢᱟ ᱵᱚ ᱛᱮᱱᱮ᱾ ᱤᱱᱟ ᱢᱮᱱᱛᱮ ᱟᱵᱚ ᱥᱚᱪᱮᱛᱚᱱ ᱛᱮ ᱟᱵᱚ ᱫᱚᱨᱠᱟᱨ᱾ ᱟᱭᱮᱨ ᱯᱟᱨᱮ ᱚᱸᱰᱚ ᱜᱮ ᱤᱥᱩᱯᱩᱨᱮ ᱤᱱᱠᱟᱱ ᱜᱚᱱᱚᱡ ᱜᱮᱨᱟᱝ ᱢᱮᱱᱟᱜ, ᱞᱟᱲᱟᱭ ᱢᱮᱱᱟᱜ, ᱟᱵᱚ ᱦᱚᱠ ᱞᱟᱹᱜᱤᱫ ᱵᱚ ᱠᱟᱡᱤ ᱨᱮ ᱟᱵᱚ ᱢᱟᱱ ᱠᱚ ᱱᱮᱜ ᱱᱮᱞᱠᱟ ᱠᱚ ᱱᱤᱠᱟ ᱵᱩᱭᱮ, ᱱᱮᱞᱠᱟ ᱠᱮ ᱛᱮᱠᱚ ᱵᱚᱨᱚ ᱤᱪᱤ ᱵᱩᱭᱮ᱾ ᱤᱱᱟ ᱢᱮᱱᱛᱮ ᱛᱤᱥᱤᱝ ᱱᱮᱱ ᱥᱚᱦᱤᱫ ᱫᱤᱵᱚᱥ ᱨᱮ ᱱᱮᱱ ᱟᱵᱩᱭᱮ ᱚᱠᱚᱱ ᱠᱚ ᱟᱵᱚ ᱚᱛᱮ ᱦᱟᱥᱟ ᱞᱟᱹᱜᱤᱫ ᱞᱟᱲᱟᱭ ᱠᱮᱱ ᱠᱚᱣᱟᱜ ᱥᱚᱦᱤᱫ ᱥᱛᱚᱢᱵᱚ ᱨᱮ ᱟᱹᱞᱤᱧ ᱟᱵᱚ ᱢᱟᱱ ᱠᱚ ᱥᱟᱵᱮᱱ ᱦᱚᱸ ᱞᱤᱧ ᱠᱟᱡᱤ ᱵᱩᱭᱮ ᱡᱮ ᱟᱵᱚ ᱦᱚᱠ ᱞᱟᱹᱜᱤᱫ ᱫᱚ ᱜᱚᱡᱚᱜ ᱨᱮᱭᱚᱜ ᱵᱚ ᱟᱵᱚ ᱠᱟᱵᱚ ᱵᱚᱨᱚᱭᱟ, ᱪᱤᱱᱟᱹᱜ ᱪᱤ ᱟᱜᱟᱢᱤ ᱵᱷᱚᱵᱤᱥᱥᱚᱛ ᱨᱮ ᱚᱸᱰᱚ ᱜᱮ ᱟᱵᱚ ᱜᱩᱝᱜᱩ ᱡᱟᱭ ᱠᱚ ᱢᱮᱱᱟᱜ ᱠᱚᱣᱟ᱾ ᱮᱱᱢᱟᱱ ᱠᱚᱣᱟᱜ ᱞᱟᱹᱜᱤᱫ ᱦᱚᱸ ᱟᱵᱚ ᱠᱤᱪᱷᱩ ᱵᱚ ᱯᱟᱭᱴᱤ ᱛᱮᱵᱚ ᱦᱚᱵᱟᱣᱟ᱾ ᱮᱱᱛᱮ ᱛᱤᱥᱤᱝ ᱱᱤᱢᱤᱭᱟᱝ ᱨᱮᱜᱮ ᱵᱚ ᱜᱩᱲᱤ ᱦᱤᱭᱮᱱᱟ ᱵᱚ, ᱮᱱᱛᱮ ᱵᱚ ᱵᱚᱨᱚᱭ ᱤᱱᱟ ᱫᱚ ᱠᱟ ᱜᱮᱭᱟ᱾ ᱟᱨ ᱯᱟᱨ ᱚᱸᱰᱚ ᱯᱩᱨᱮ ᱮᱥᱩ ᱯᱩᱨᱮ ᱞᱟᱲᱟᱭ ᱢᱮᱱᱟᱜᱼᱟ᱾ ᱟᱹᱫᱤᱵᱟᱹᱥᱤ ᱠᱚᱣᱟᱜ ᱡᱟᱭᱜᱟ ᱪᱮᱛᱟᱱ ᱨᱮᱜᱮ ᱥᱟᱵᱮᱱ ᱥᱚᱢᱚᱭ ᱥᱚᱨᱠᱟᱨ ᱠᱚ, ᱠᱳᱢᱯᱟᱱᱤ ᱠᱚ, ᱢᱟᱨᱟᱝ ᱢᱟᱨᱟᱝ ᱯᱩᱸᱡᱤᱯᱚᱛᱤ ᱠᱚ ᱟᱠᱚᱣᱟᱜ ᱥᱟᱢᱨᱟᱡᱽ ᱠᱚ ᱵᱟᱲᱟᱭ ᱛᱟᱱᱟ, ᱠᱤᱱᱛᱩ ᱟᱵᱚ ᱫᱚ ᱡᱟᱦᱟᱱᱟᱜ ᱦᱚᱸ ᱱᱟ ᱛᱚ ᱠᱚᱨᱮ ᱡᱟᱱ ᱵᱤᱠᱟᱥ ᱠᱟ ᱦᱚᱵᱟ ᱫᱟᱭᱚᱜ ᱛᱟᱱᱟ᱾ ᱟᱵᱚ ᱪᱤᱞᱠᱤ ᱢᱮᱱᱟᱜ ᱵᱚ ᱤᱱᱠᱟ ᱜᱮ ᱥᱟᱵᱮᱱ ᱥᱚᱢᱚᱭ ᱟᱵᱚ ᱵᱚ ᱥᱚᱝᱜᱨᱟᱢ ᱛᱟᱱᱟ ᱵᱚ᱾ ᱦᱚᱠ ᱞᱟᱹᱜᱤᱫ ᱵᱚ ᱠᱟᱡᱤ ᱛᱟᱱᱟ, ᱟᱵᱚ ᱠᱟᱡᱤ ᱚᱠᱚᱭ ᱚᱠᱟ ᱠᱚ ᱟᱭᱩᱢᱮ ᱛᱟᱱᱟ᱾ ᱤᱱᱟ ᱢᱮᱱᱛᱮ ᱥᱟᱵᱮᱱ ᱦᱚᱸ ᱱᱮᱜ ᱱᱮᱱ ᱥᱚᱦᱤᱫ ᱫᱤᱵᱚᱥ ᱨᱮ ᱢᱤᱲᱚᱱ ᱮᱱᱛᱮ ᱢᱤᱲᱤᱛᱚ ᱵᱷᱟᱵᱽ ᱨᱮ ᱟᱵᱚ ᱵᱚ ᱥᱚᱝᱜᱨᱟᱢᱤᱭᱟ ᱵᱚ ᱟᱨ ᱯᱟᱨ ᱚᱸᱰᱚ ᱜᱮ ᱡᱚᱢᱤ ᱡᱚᱢᱟ ᱫᱚᱠᱷᱚᱞ ᱞᱟᱹᱜᱤᱫ ᱛᱤᱥᱤᱝ ᱟᱵᱚ ᱡᱚ ᱥᱚᱝᱵᱤᱫᱷᱟᱱ ᱨᱮᱭᱟᱜ ᱱᱤᱭᱚᱢ ᱠᱟᱹᱱᱩᱱ ᱠᱚ ᱛᱤᱥᱤᱝ ᱤᱱᱟ ᱠᱚ ᱪᱟᱵᱟᱣ ᱛᱮᱭᱟᱜ ᱥᱮᱱᱚᱜ ᱛᱟᱱᱟ᱾ ᱮᱱ ᱨᱮᱫᱚ ᱵᱷᱚᱵᱤᱥᱥᱚᱛ ᱨᱮ ᱤᱥᱩ ᱯᱩᱨᱮ ᱵᱚ ᱦᱟᱭᱨᱟᱱᱚᱜᱼᱟ᱾ 2006 ᱢᱚᱥᱤᱭᱟ ᱨᱮ ᱤᱥᱩ ᱢᱟᱨᱟᱝ ᱜᱷᱚᱴᱚᱱᱟ ᱜᱷᱚᱴᱟᱣᱮᱱ ᱨᱮ ᱥᱚᱨᱠᱟᱨ ᱠᱟᱭ ᱪᱮᱛᱟᱱ ᱞᱮᱱᱟ᱾ ᱠᱚᱞᱤᱝᱜᱚᱱᱚᱜᱚᱨ ᱨᱮ ᱟᱨᱦᱚᱸ ᱟᱹᱫᱤᱵᱟᱹᱥᱤ ᱠᱚᱣᱟᱜ ᱦᱟᱥᱟ ᱨᱮᱡ ᱠᱮᱫ ᱛᱮ ᱠᱳᱢᱯᱟᱱᱤ ᱵᱟᱭ ᱞᱟᱹᱜᱤᱫ ᱟᱨᱦᱚᱸ ᱠᱩᱨᱩᱢᱩᱴᱩ ᱟᱠᱟᱫ᱾ ᱪᱮᱫᱟᱜ ᱵᱤᱱ ᱠᱟᱡᱤᱭᱟ ᱮᱱᱟ? ᱤᱱᱟ ᱫᱚ, ᱤᱱᱟ ᱞᱤᱧ ᱠᱟᱡᱤᱭᱮ, ᱟᱵᱚ ᱤᱢᱤᱛᱮᱝ ᱥᱚᱪᱮᱛᱚᱱ ᱠᱟᱛᱟᱭ ᱠᱟᱱᱟ, ᱡᱮᱦᱮᱛᱩ ᱟᱹᱞᱤᱧ ᱟᱫᱟᱱ ᱨᱮᱭᱟᱜ ᱠᱟᱡᱤ, ᱟᱹᱫᱤᱵᱟᱹᱥᱤ ᱠᱚᱣᱟᱜ ᱚᱛᱮ ᱪᱮᱛᱟᱱ ᱨᱮ ᱪᱤᱢᱤᱛᱮᱝ ᱢᱤᱫᱚ ᱠᱳᱢᱯᱟᱱᱤ ᱠᱤ ᱜᱷᱚᱨᱮ ᱠᱳᱢᱯᱟᱱᱤ ᱠᱤ ᱥᱚᱨᱠᱟᱨ ᱨᱮ ᱡᱩᱫᱤ ᱠᱤᱪᱷᱤ ᱵᱟᱭᱤᱭᱮ, ᱠᱟᱨᱠᱷᱟᱱᱟ ᱪᱤ ᱡᱟᱱ ᱨᱤᱭᱚ ᱢᱤᱰᱚ ᱵᱤᱠᱟᱥ ᱞᱟᱹᱜᱤᱫ ᱮ ᱵᱟᱭᱤᱭᱮ, ᱮᱱ ᱫᱚ ᱢᱤᱰᱚ ᱜᱨᱟᱢᱚ ᱥᱚᱵᱷᱟ ᱠᱤᱭᱟᱭᱟ, ᱮᱱ ᱜᱨᱟᱢᱚ ᱥᱚᱵᱷᱟ ᱨᱮ ᱯᱟᱥᱚᱜᱼᱟ, ᱯᱟᱥ ᱮᱱᱛᱮ ᱤᱱᱟᱝ ᱤᱱᱟ ᱵᱟᱭ ᱫᱟᱭᱚᱜᱼᱟ᱾ ᱠᱤᱱᱛᱩ ᱱᱤᱱᱛᱟᱨ ᱫᱚ ᱤᱱᱠᱟ ᱫᱚ ᱠᱟ ᱦᱚᱵᱟᱜ ᱠᱟᱱᱟ, ᱡᱳᱨ ᱡᱚᱵᱚᱨᱫᱚᱥᱤ, ᱡᱳᱨ ᱡᱚᱵᱚᱨᱫᱚᱥᱤ ᱠᱮᱛᱮ ᱦᱚ ᱠᱚᱣᱟᱜ ᱚᱛᱮ ᱰᱩᱡᱚᱨᱤᱭᱟᱱᱟ᱾ ᱟᱵᱚ ᱞᱮᱞᱮ ᱟᱵᱚ ᱱᱤᱲᱟᱪᱚᱲᱚ ᱨᱮ, ᱱᱤᱲᱟᱪᱚᱲᱚ ᱨᱮ ᱢᱟᱱᱰᱤ ᱠᱚᱠᱚ ᱪᱚᱸᱫᱟ ᱟᱠᱟᱫᱟ, ᱢᱟᱱᱰᱤ ᱠᱚᱠᱚ ᱪᱚᱸᱫᱟ ᱟᱠᱟᱫᱮ ᱛᱤᱭᱳ ᱠᱚ ᱰᱩᱡᱚᱨ ᱠᱮᱫ ᱠᱚᱣᱟ᱾ ᱤᱱᱟᱹᱛᱮ ᱡᱮᱛᱱᱟ ᱮᱸᱜᱟ ᱠᱚ ᱩᱱᱠᱩ ᱠᱚ ᱵᱤᱨᱳᱫᱷ ᱮᱫ ᱛᱟᱦᱮᱸ, ᱩᱱᱠᱩ ᱜᱟᱹᱰᱤ ᱨᱮ ᱵᱚᱥ ᱨᱮᱠᱚ ᱞᱳᱰ ᱠᱮᱫ ᱠᱚᱛᱮ ᱠᱚ ᱩᱱᱠᱩ ᱠᱚ ᱟᱴᱠᱟᱣ ᱞᱮᱫ ᱠᱚᱣᱟ ᱠᱚ, ᱟᱨᱮᱥᱴ ᱞᱮᱫ ᱠᱚᱣᱟ ᱠᱚ ᱤᱥᱩᱯᱩᱨ ᱨᱮ᱾ ᱚᱸᱰᱮ ᱱᱮᱱ ᱠᱚᱞᱤᱝᱜᱚᱱᱚᱜᱚᱨ ᱨᱮ ᱪᱤᱢᱤᱛᱮᱝ 2005 ᱛᱮ ᱡᱚ ᱵᱤᱨᱳᱫᱷ ᱛᱟᱭ ᱠᱤᱱᱟ, ᱡᱮᱦᱮᱛᱩ 92, 93 ᱨᱮ ᱱᱤᱱᱛᱟᱨᱟ ᱯᱚᱭᱥᱟ ᱯᱮᱢᱮᱱᱴ ᱤᱭᱮᱱᱟ, 92-93 ᱨᱮ ᱯᱮᱢᱮᱱᱴ ᱤᱭᱮᱱᱟ, ᱥᱚᱨᱠᱟᱨᱟᱜ ᱱᱤᱭᱚᱢ ᱠᱟᱡᱤ ᱛᱮᱱᱮ ᱪᱤ ᱡᱮ ᱟᱠᱚ ᱡᱩᱫᱤ 10-12 ᱵᱚᱨᱥᱚ ᱦᱩᱵᱟᱭᱟᱱᱟ, ᱮᱱ ᱵᱟᱫ ᱨᱮ ᱮᱱᱮᱱ ᱚᱛᱮ ᱟᱠᱚ ᱠᱟᱠᱚ ᱦᱩᱨᱟᱹ ᱫᱟᱭᱮ᱾ ᱠᱤᱱᱛᱩ ᱱᱤᱱᱛᱟᱨ ᱫᱚ 10-12 ᱵᱚᱨᱥᱚ ᱦᱩᱵᱟᱭᱮᱱ ᱯᱚᱨᱮ ᱥᱚᱨᱠᱟᱨ ᱠᱟᱭ ᱩᱲᱩ ᱫᱟᱭᱮ ᱡᱮ ᱟᱧ ᱮᱱ ᱚᱛᱮ ᱠᱚᱧ ᱰᱩᱡᱚᱨ ᱠᱤᱫᱟᱹᱧ, ᱰᱩᱡᱚᱨ ᱠᱮᱫ ᱵᱟᱫ ᱨᱮ ᱮᱱ ᱦᱚ ᱠᱚ ᱪᱤᱱᱟ ᱠᱚ ᱪᱤᱠᱟᱹᱛᱮᱱᱟ? ᱥᱚᱨᱠᱟᱨᱟᱜ ᱯᱟᱭᱴᱤ ᱦᱩᱵᱟᱭᱮᱱᱟ ᱦᱚ ᱠᱚᱣᱟᱜ ᱵᱤᱠᱟᱥ ᱞᱟᱹᱜᱤᱫ, ᱦᱚ ᱠᱚᱣᱟᱜ ᱡᱤᱵᱚᱱ ᱪᱤᱞᱠᱮᱫᱟ ᱟᱞᱚᱠᱟ ᱠᱚ ᱦᱚᱭᱨᱟᱱᱚᱜᱼᱟ᱾ ᱵᱤᱠᱟᱥ ᱫᱚ ᱚᱠᱚᱭᱟᱜ ᱞᱟᱹᱜᱤᱫ ᱵᱤᱠᱟᱥᱚᱜᱼᱟ? ᱵᱤᱠᱟᱥ ᱫᱚ ᱱᱮᱱ ᱦᱚ ᱠᱚ ᱡᱩᱫᱤ ᱵᱤᱠᱟᱥ ᱦᱩᱭᱟᱱ ᱮᱱᱟᱝᱟ ᱫᱤᱥᱚᱢ ᱫᱚ ᱵᱤᱠᱟᱥᱚᱜᱼᱟ᱾ ᱮᱱ ᱫᱚ ᱛᱤᱥᱤᱝ ᱫᱚ ᱢᱮᱱᱮ ᱛᱟᱱᱟ ᱵᱤᱠᱟᱥ ᱞᱟᱹᱜᱤᱫ ᱤᱧ ᱯᱟᱭᱴᱤ ᱛᱮᱱᱮ᱾ ᱵᱤᱠᱟᱥ ᱫᱚ ᱱᱟ ᱛᱚ ᱠᱚ ᱟᱵᱚ ᱦᱚ ᱠᱚ ᱠᱟᱠᱚ ᱵᱤᱠᱟᱥ ᱮ ᱠᱟᱱᱟ, ᱚᱠᱚᱭ ᱵᱚ ᱵᱤᱠᱟᱥ ᱮ ᱠᱟᱱᱟ? ᱛᱚ ᱦᱚ ᱯᱚᱴᱟᱣ ᱠᱟᱠᱚ ᱱᱟᱢᱮ ᱛᱟᱱᱟ᱾ ᱱᱟ ᱛᱚ ᱠᱚ ᱟᱵᱚ ᱪᱤᱢᱤᱱ ᱥᱤᱨᱢᱮ ᱛᱮᱭᱟ ᱚᱠᱚᱱᱟ ᱱᱟᱢᱮ ᱛᱮᱭᱟ ᱠᱟᱡᱤ, ᱡᱚᱝᱜᱚᱞ ᱡᱚᱢᱤ ᱚᱫᱷᱤᱠᱟᱨ ᱟᱭᱤᱱ ᱨᱮ ᱚᱠᱚᱱᱟ ᱵᱚ ᱱᱟᱢᱮ ᱛᱮᱭᱟ ᱠᱟᱡᱤ, ᱤᱱᱟᱹ ᱱᱟ ᱛᱚ ᱠᱚ ᱠᱟᱵᱚ ᱱᱟᱢᱮ ᱛᱟᱱᱟ᱾ ᱥᱟᱢᱟᱱ ᱨᱮᱠᱚ ᱪᱟᱠᱟᱴ ᱵᱩ ᱛᱮᱱᱮ ᱠᱚ, ᱢᱮᱛᱟ ᱵᱩ ᱛᱮᱱᱮ ᱠᱚ ᱱᱟ ᱯᱚᱴᱟ ᱞᱮ ᱮᱢᱟ ᱯᱮᱭᱟ ᱠᱚ ᱢᱮᱱᱮᱭᱟ, 10 ᱜᱩᱱᱴᱩ ᱚ ᱠᱟᱠᱚ ᱮᱢᱮ ᱛᱟᱱᱟ᱾ 4 ᱰᱤᱥᱤᱢᱤᱞ ᱮᱢ ᱠᱮᱛᱮ ᱠᱚ ᱢᱮᱱᱮ ᱛᱟᱱᱟ, ᱟᱞᱮ ᱦᱚ ᱠᱚ ᱯᱚᱴᱟ ᱞᱮ ᱮᱢᱟᱫ ᱠᱚᱣᱟ᱾ ᱤᱱᱠᱟ ᱫᱚ ᱪᱤᱞᱠᱮ ᱦᱚᱵᱟᱣᱟ? ᱚᱸᱰᱚ ᱱᱟ ᱡᱚ ᱟᱹᱫᱤᱵᱟᱹᱥᱤ ᱠᱚ ᱵᱚᱱᱚᱵᱟᱥᱤ ᱢᱮᱱᱛᱮ ᱠᱚ ᱢᱮᱛᱟ ᱵᱚ ᱛᱮᱱᱮ, ᱚᱸᱰᱚ ᱟᱹᱫᱤᱵᱟᱹᱥᱤ ᱠᱚ ᱟᱵᱚ ᱠᱚ ᱢᱮᱛᱟ ᱵᱚ ᱛᱟᱱᱟ, ᱛᱤᱥᱤᱝ ᱫᱚᱠᱚ ᱢᱮᱱᱮ ᱛᱟᱱᱟ ᱡᱮ ᱤᱱᱟ ᱵᱚ ᱵᱤᱨᱥᱟ ᱢᱩᱱᱰᱟ ᱛᱮᱠᱤᱱᱮ ᱵᱚ ᱞᱮᱞᱤᱭᱟ ᱵᱚ, ᱡᱮ ᱵᱤᱨᱥᱟ ᱢᱩᱱᱰᱟ ᱛᱮᱠᱤᱱᱮ ᱚᱠᱚᱱᱟ ᱢᱟᱱᱮ ᱡᱚᱱᱢᱚ ᱫᱤᱱ ᱚᱠᱚᱱᱟ ᱵᱚ ᱢᱟᱱᱟ ᱛᱤᱧᱮ, ᱤᱱᱟ ᱠᱚ ᱪᱤᱞᱠᱮ ᱠᱚ ᱠᱟᱡᱤ ᱛᱮᱱᱮ᱾ ᱱᱤᱱᱟ ᱫᱚ ᱟᱨᱮ, ᱦᱤᱲᱤᱧ ᱠᱮᱫᱟᱞᱤᱧ᱾ ᱢᱟᱱᱮ ᱤᱱᱠᱟ ᱟᱢᱫᱚ ᱵᱤᱵᱷᱤᱱᱱᱚ ᱯᱨᱚᱠᱟᱨ ᱤᱭᱟᱹ ᱠᱮᱛᱮ ᱟᱵᱚ ᱢᱟᱱ ᱠᱚ ᱱᱤᱛᱟᱜ ᱠᱚ ᱥᱟᱯᱟ ᱵᱚ ᱛᱮᱭᱟᱜ ᱠᱚ ᱩᱰᱩᱠ ᱛᱮᱱᱮ᱾ ᱟᱹᱫᱤᱵᱟᱹᱥᱤ ᱛᱮᱠᱚ ᱢᱩᱲᱟᱹ ᱯᱩᱪ ᱵᱚ ᱛᱮᱭᱟᱜ ᱠᱚ ᱱᱚᱢ ᱛᱟᱱᱟ᱾ ᱠᱤᱱᱛᱩ ᱟᱵᱚ ᱫᱚ ᱟᱹᱫᱤᱵᱟᱹᱥᱤ ᱠᱚᱫᱚ ᱥᱚᱨᱠᱟᱨ ᱢᱮᱱᱮ ᱛᱟᱱᱟ, ᱱᱤᱠᱩ ᱫᱚ ᱦᱚᱵᱟᱭᱱᱟ ᱢᱩᱲᱟᱹ ᱱᱤᱵᱟᱥᱤ ᱠᱚ, ᱱᱤᱠᱩ ᱦᱚᱵᱟᱭᱱᱟ ᱱᱤᱛᱟᱜ ᱨᱮᱱ ᱢᱟᱹᱞᱤᱠ ᱠᱚ ᱢᱮᱱᱛᱮ ᱠᱟᱡᱤ ᱛᱮᱱᱮ᱾ ᱠᱤᱱᱛᱩ ᱢᱟᱹᱞᱤᱠ ᱠᱚ ᱪᱮᱛᱟᱱ ᱨᱮ ᱪᱮᱫ ᱞᱮᱠᱟ ᱵᱮᱵᱚᱦᱟᱨ ᱭᱟᱛᱮ ᱠᱟᱡᱤ ᱥᱚᱨᱠᱟᱨ ᱱᱟ ᱛᱚ ᱠᱚ ᱤᱱᱟ ᱠᱟᱭ ᱵᱮᱵᱚᱦᱟᱨ ᱛᱟᱫ ᱵᱚ᱾ ᱚᱸᱰᱚ ᱠᱟᱱᱟ ᱟᱵᱚ ᱡᱮ ᱱᱤᱛᱟᱜ ᱨᱮ ᱜᱩᱲᱤ ᱠᱟᱸᱰᱚ ᱦᱚᱵᱟᱭᱮᱱᱟ᱾ ᱤᱱᱟ ᱢᱮᱱ ᱠᱮᱫᱟ ᱥᱚᱨᱠᱟᱨ ᱡᱮ ᱱᱤᱛᱟᱜ ᱨᱮ ᱚᱠᱚᱭ ᱦᱚᱸ ᱫᱩᱥᱤ ᱵᱟᱝ ᱠᱚᱣᱟ᱾ ᱠᱤᱱᱛᱩ ᱫᱩᱥᱤ ᱵᱟᱝ ᱠᱚ ᱨᱮᱫᱚ ᱪᱤᱠᱟᱹᱛᱮ ᱱᱤᱠᱩ ᱫᱚ ᱱᱤᱢᱤᱱ ᱫᱚᱠᱚ ᱥᱚᱭᱫᱤᱭᱮᱱᱟ? ᱪᱤᱠᱟᱹᱛᱮ ᱜᱩᱲᱤ ᱫᱚ ᱪᱤᱱᱟ ᱟᱵᱚ ᱟᱹᱫᱤᱵᱟᱹᱥᱤ ᱠᱚᱫᱚ ᱵᱚ ᱥᱟᱵ ᱞᱮᱫᱟ? ᱜᱩᱲᱤ ᱠᱚ ᱴᱚᱜ ᱮᱱᱟ ᱛᱮᱠᱚ ᱜᱚᱡᱮᱭᱟᱱᱟ, ᱛᱤ ᱠᱚᱠᱚ ᱜᱮᱫ ᱠᱮᱫ ᱠᱚᱣᱟ᱾ ᱮᱱᱮ ᱛᱮ ᱚᱸᱰᱚ ᱜᱮ, ᱟᱸᱰᱚ ᱠᱟ ᱠᱟᱡᱤ ᱛᱮᱭᱟᱜ ᱡᱤᱱᱤᱥ ᱮᱱ ᱩᱯᱚᱨ ᱨᱮ ᱠᱚ ᱟᱴᱟᱠ ᱠᱮᱫᱟ᱾ ᱮᱱᱮ ᱤᱱᱠᱟ ᱱᱤᱨᱢᱚᱢᱚ ᱵᱷᱟᱵᱽ ᱨᱮᱠᱚ ᱜᱚᱡ ᱠᱮᱫ ᱵᱚ ᱠᱚ᱾ ᱮᱱ ᱨᱮᱦᱚᱸ ᱠᱚ ᱢᱮᱱ ᱠᱮᱫᱟ ᱡᱮ ᱠᱟ ᱜᱮ ᱱᱮᱱᱰᱮ ᱚᱠᱚᱭ ᱱᱮᱱ ᱠᱚᱞᱤᱝᱜᱚ ᱱᱚᱜᱚᱨ ᱜᱩᱲᱤ ᱠᱟᱸᱰᱟ ᱨᱮ ᱚᱠᱚᱭ ᱦᱚᱸ ᱫᱩᱥᱤ ᱫᱚ ᱵᱟᱝ ᱠᱚᱣᱟ᱾ ᱮᱱ ᱫᱚ ᱪᱤᱱᱟ ᱵᱚ ᱪᱤᱠᱟᱹᱭᱟ? ᱚᱠᱚᱭ ᱟᱵᱚ ᱫᱚ ᱱᱮᱭᱟᱭ ᱫᱚ ᱮᱢᱟ ᱵᱚᱭ? ᱱᱮᱭᱟᱭ ᱮᱢᱟ ᱵᱚ ᱞᱟᱹᱜᱤᱫ ᱫᱚ ᱚᱠᱚᱭ ᱫᱚ ᱵᱚ ᱥᱮᱱᱚᱜᱼᱟ? ᱮᱱᱮ ᱮᱱᱠᱟᱱ ᱠᱟᱡᱮ ᱠᱚ ᱦᱚᱵᱟᱱ ᱛᱟᱱᱟ᱾ ᱛᱤᱥᱤᱝ ᱫᱚ ᱟᱵᱚ ᱟᱹᱫᱤᱵᱟᱹᱥᱤ ᱠᱚᱫᱚ ᱱᱤᱠᱟ ᱜᱮᱵᱚ ᱞᱟᱲᱟᱭ ᱞᱟᱲᱟᱭ ᱛᱮᱜᱮ ᱵᱚ ᱜᱚᱡᱚᱜᱼᱟ ᱛᱚᱨᱟᱝ, ᱠᱤᱱᱛᱩ ᱞᱟᱲᱟᱭ ᱨᱮᱦᱚᱸ ᱵᱚ ᱜᱚᱡᱚᱜ ᱨᱮᱦᱚᱸ ᱵᱚ ᱤᱱᱟ ᱠᱟᱵᱚ ᱵᱚᱨᱚᱭᱟ, ᱠᱤᱱᱛᱩ ᱟᱜᱟᱢᱤ ᱯᱤᱲᱦᱤ ᱞᱟᱹᱜᱤᱫ ᱟᱵᱚ ᱚᱸᱰᱚ ᱜᱮᱵᱚ ᱵᱮᱵᱚᱥᱛᱟ ᱵᱚ ᱵᱟᱭᱮ ᱢᱮᱱᱛᱮ ᱟᱹᱞᱤᱧ ᱯᱮ ᱛᱮᱞᱤᱧ ᱠᱟᱡᱮ ᱛᱮᱱᱮ᱾ ᱱᱤᱱᱛᱟᱨ ᱪᱮᱫ ᱞᱮᱠᱟ ᱜᱩᱲᱤ ᱠᱟᱸᱰᱚ ᱦᱚᱵᱟᱭᱱᱟ 2005 ᱛᱮᱭᱟ ᱤᱢᱤᱛᱮᱝ ᱦᱚ ᱠᱚ ᱵᱩᱨᱩ ᱦᱟᱨᱟ ᱚᱠᱚᱱ ᱜᱚᱴᱟ ᱠᱚ ᱥᱮᱱᱚᱜ ᱮᱱᱟ᱾ ᱩᱨᱤ ᱢᱮᱨᱚᱢ ᱠᱚ ᱡᱮᱠᱮᱞ ᱠᱚ ᱟᱹᱛᱩᱧ ᱜᱚᱡ ᱠᱮᱫ ᱠᱚᱣᱟ, ᱮᱱᱮ ᱛᱮ ᱦᱚ ᱠᱚ ᱠᱟᱠᱲᱤ ᱠᱟᱠᱲᱤ ᱡᱤᱞ ᱩᱠᱚ ᱞᱮᱠᱟ ᱠᱚ ᱥᱟᱸᱜᱟᱨ ᱠᱮᱫ ᱠᱚᱣᱟ᱾ ᱮᱱ ᱫᱚ ᱮᱱᱟ ᱫᱚ ᱪᱮᱫ ᱞᱮᱠᱟ ᱛᱮᱱᱮ? ᱮᱱᱟ ᱫᱚ ᱪᱮᱫ ᱞᱮᱠᱟ ᱛᱮᱱᱮ ᱥᱚᱨᱠᱟᱨᱟᱜ ᱱᱤᱭᱚᱢ ᱫᱚ? ᱟᱹᱫᱤᱵᱟᱹᱥᱤ ᱠᱚ ᱥᱩᱨᱚᱠᱠᱷᱟ ᱮᱢᱟ ᱵᱚᱫᱚᱞ ᱛᱮ ᱵᱩᱨᱩ ᱡᱤᱞᱩ ᱞᱮᱠᱟ ᱵᱚ ᱠᱟᱠᱲᱤ ᱠᱟᱠᱲᱤ ᱛᱮ ᱤᱱᱠᱩ ᱵᱚ ᱛᱩᱧ ᱜᱚᱡ ᱠᱚᱣᱟ, ᱮᱱᱟ ᱫᱚ ᱥᱟᱵᱷᱟᱵᱤᱠ ᱠᱟᱡᱮ ᱛᱮᱱᱮ ᱪᱤ? ᱤᱱᱟᱹ ᱤᱱᱟ ᱥᱚᱨᱠᱟᱨ ᱵᱚ ᱠᱩᱞᱤ ᱛᱮᱭᱟᱜ ᱫᱚᱨᱠᱟᱨ ᱡᱮ ᱟᱞᱮ ᱟᱹᱫᱤᱵᱟᱹᱥᱤ ᱠᱚᱫᱚ, ᱟᱞᱮ ᱫᱚ ᱢᱩᱲᱚ ᱱᱤᱵᱟᱥᱤ ᱠᱚ ᱢᱮᱱᱛᱮ ᱠᱟᱡᱤᱭᱚᱜ ᱠᱟᱱᱟ᱾ ᱛᱤᱥᱤᱝ ᱫᱚ ᱟᱹᱫᱤᱵᱟᱹᱥᱤ ᱠᱚ ᱪᱤᱱᱮ ᱨᱮᱭᱟᱜ ᱵᱩᱨᱩ ᱡᱤᱞᱤ ᱞᱮᱠᱟ ᱯᱮ ᱠᱟᱠᱲᱤ ᱠᱟᱠᱲᱤ ᱛᱮᱯᱮ ᱛᱩᱧ ᱞᱮᱭᱟ? ᱮᱱᱮ ᱮᱱᱟ ᱵᱚ ᱠᱩᱞᱤ ᱛᱮᱭᱟᱜ ᱵᱚ ᱫᱚᱨᱠᱟᱨ ᱥᱚᱨᱠᱟᱨ ᱫᱚ᱾ ᱟᱪᱪᱷᱟ, ᱱᱟᱣᱟ ᱥᱚᱨᱠᱟᱨᱮ ᱦᱤᱡᱩᱜ ᱮᱱᱟ, ᱱᱟᱣᱟ ᱥᱚᱨᱠᱟᱨ ᱪᱮᱫ ᱞᱮᱠᱟ ᱵᱤᱱ ᱧᱮᱞᱮ ᱛᱟᱦᱮᱱᱟ ᱟᱹᱫᱤᱵᱟᱹᱥᱤ ᱠᱚ ᱞᱟᱹᱜᱤᱫ? ᱱᱟᱣᱟ ᱥᱚᱨᱠᱟᱨ ᱚᱠᱚᱱᱟ ᱞᱤᱧ ᱧᱮᱞᱮ ᱛᱟᱦᱮᱱᱟ, ᱱᱟ ᱚᱠᱚᱱᱟ ᱰᱚᱵᱚᱞ ᱤᱧᱡᱤᱱ ᱢᱮᱱᱚᱜ ᱛᱟᱦᱮᱱᱟ᱾ ᱮᱱᱮ ᱮᱱᱟ ᱫᱚ ᱟᱵᱚ ᱟᱹᱫᱤᱵᱟᱹᱥᱤ ᱞᱮᱠᱟ ᱞᱟᱹᱜᱤᱫ ᱫᱚ ᱪᱩᱭᱞᱟᱹ ᱠᱟᱜ ᱯᱟᱨᱴᱤ᱾ ᱤᱱᱟ ᱫᱚ ᱟᱵᱚ ᱟᱹᱫᱤᱵᱟᱹᱥᱤ ᱠᱚ ᱞᱟᱹᱜᱤᱫ ᱫᱚ ᱠᱟᱭ ᱵᱤᱠᱟᱥ ᱦᱩᱭᱩᱜᱼᱟ, ᱤᱱᱟ ᱫᱚ ᱯᱩᱸᱡᱤᱯᱚᱛᱤ ᱠᱚ ᱞᱟᱹᱜᱤᱫ ᱵᱤᱠᱟᱥ ᱞᱟᱹᱜᱤᱫ ᱱᱮᱛᱟᱨ ᱦᱚᱸ ᱵᱟᱱᱟ ᱵᱚ, ᱟᱵᱚ ᱞᱮᱞᱮ ᱛᱟᱱᱟ ᱵᱚ᱾ ᱪᱤᱢᱤᱱ ᱯᱨᱚᱠᱟᱨ ᱟᱵᱚ ᱠᱚᱱᱟ ᱜᱚᱵᱷᱢᱮᱱᱴ ᱛᱟᱭ ᱠᱤᱱᱟ, ᱮᱱᱟ ᱠᱚ ᱛᱤᱥᱤᱝ ᱟᱠᱟᱨᱤᱧᱮ ᱛᱟᱱᱟ᱾ ᱮᱱᱫᱚ ᱟᱠᱟᱨᱤᱧᱮ ᱫᱷᱤᱨᱮ ᱫᱷᱤᱨᱮ ᱟᱠᱟᱨᱤᱧᱮ ᱛᱤᱥᱤᱝ ᱡᱚᱛᱚ ᱥᱠᱩᱞ ᱠᱚᱞᱮᱡᱽ ᱠᱚ ᱯᱨᱟᱭᱵᱷᱮᱴ ᱠᱤᱭᱟ᱾ ᱮᱱᱫᱚ ᱟᱵᱚ ᱫᱚ ᱟᱵᱚ ᱦᱚᱱ ᱠᱚ ᱡᱚ ᱱᱟ ᱡᱤᱠᱮᱞ ᱦᱳᱥᱴᱮᱞ ᱢᱤᱱᱟ ᱨᱮ ᱟᱵᱚ ᱯᱟᱲᱦᱟᱣ ᱤᱨᱤ ᱫᱟᱭ ᱠᱚ ᱛᱟᱱᱟ᱾ ᱮᱱᱫᱚ ᱪᱤᱢᱤᱛᱮᱝ ᱟᱵᱚ ᱤᱱᱟ ᱯᱨᱟᱭᱵᱷᱮᱴ ᱢᱤᱛᱮᱝ ᱯᱟᱲᱦᱟᱣ ᱤᱨᱤ ᱫᱟᱭ ᱠᱚ ᱟᱵᱚ ᱨᱮᱸᱜᱮᱡ ᱨᱮ ᱵᱟᱝ ᱦᱚ ᱠᱚ᱾ ᱤᱱᱟ ᱪᱩᱭᱞᱮ, ᱤᱱᱟ ᱥᱚᱢᱵᱷᱚᱵ ᱪᱩᱭᱞᱮ ᱚᱠᱟ ᱦᱚᱯᱟᱣᱟ᱾ ᱤᱱᱟ ᱢᱮᱱᱛᱮ ᱟᱹᱞᱤᱧ ᱢᱮᱱᱮ ᱛᱟᱱᱟᱞᱤᱧ, ᱱᱟ ᱚᱠᱚᱱᱟ ᱰᱚᱵᱚᱞ ᱤᱧᱡᱤᱱ ᱥᱚᱨᱠᱟᱨ ᱢᱮᱱᱟᱜᱼᱟ, ᱤᱱᱤ ᱦᱚᱸ ᱟᱵᱚ ᱞᱟᱹᱜᱤᱫ ᱫᱚ ᱵᱟᱝ ᱜᱮ, ᱤᱱᱤ ᱦᱚᱸ ᱟᱵᱚ ᱵᱤᱨᱳᱫᱷ ᱨᱮᱜᱮ ᱢᱮᱱᱟᱭᱟ᱾ ᱟᱵᱚ ᱚᱛᱟ ᱦᱟᱥᱟ ᱨᱮᱡ ᱠᱮᱫ ᱛᱮ ᱟᱵᱚ ᱚᱠᱚᱱᱟ ᱥᱚᱝᱵᱤᱫᱷᱟᱱ ᱨᱮᱭᱟᱜ ᱚᱠᱚᱱᱟ ᱟᱵᱚ ᱛᱟᱭᱤ ᱠᱤᱱᱟ ᱥᱚᱝᱵᱤᱫᱷᱟᱱ ᱚᱠᱚᱱᱟ ᱠᱤᱱ ᱚᱞᱟ ᱠᱟᱰᱟ ᱮᱱᱮ ᱱᱟ ᱠᱚ ᱥᱟᱵᱮᱱ ᱢᱩᱲᱚ ᱯᱚᱪᱚᱭ ᱛᱮᱭᱟᱜ ᱠᱤᱱ ᱱᱟᱢ ᱛᱟᱱᱟ᱾ ᱤᱱᱟ ᱢᱮᱱᱛᱮ ᱮᱱᱮ ᱱᱟ ᱦᱚᱸ ᱟᱹᱞᱤᱧ ᱫᱚ ᱟᱹᱞᱤᱧ ᱯᱮ ᱛᱮᱫᱚ ᱞᱤᱧ ᱢᱮᱱᱮᱭᱟ, ᱤᱱᱤ ᱦᱚᱸ ᱟᱵᱚ ᱞᱟᱹᱜᱤᱫ ᱫᱚ ᱠᱟᱭ ᱯᱟᱨᱴᱤ ᱢᱮᱱᱛᱮ ᱞᱤᱧ ᱢᱮᱱᱮ ᱛᱟᱱᱟ᱾